ᱡᱟᱱᱩᱣᱟᱨᱤ ᱪᱟᱸᱫᱚ ᱨᱮᱱᱟᱜ ᱫᱚᱥᱟᱨ ᱢᱟᱹᱦᱤᱛ᱾ ᱛᱮᱦᱮᱧ ᱞᱮᱠᱟᱱ ᱢᱟᱹᱦᱤᱛ ᱨᱮᱜᱮ ᱵᱤᱝᱥᱚ ᱥᱚᱛᱟᱵᱫᱤ ᱨᱮᱱᱟᱜ 60 ᱫᱚᱥᱚᱠ ᱨᱤᱱᱤᱡ ᱧᱩᱢ ᱩᱨᱩᱢ ᱚᱱᱚᱬᱦᱤᱭᱟᱹ ᱱᱩᱱᱩᱞᱟᱞ ᱦᱮᱢᱵᱽᱨᱚᱢ ᱴᱷᱟᱹᱢᱯᱟᱹ ᱴᱷᱟᱲᱟᱝ ᱫᱚᱭ ᱡᱟᱱᱟᱢ ᱞᱮᱱᱟ᱾ ᱥᱟᱞ ᱫᱚ ᱛᱟᱦᱮᱸ ᱠᱟᱱᱟ 1935, ᱢᱮᱱᱮᱠ 1935 ᱥᱟᱞ᱾ ᱩᱱ ᱚᱠᱛᱚ ᱨᱮᱱᱟᱜ ᱵᱤᱦᱟᱨ ᱯᱚᱱᱚᱛ ᱫᱩᱢᱠᱟ ᱡᱮᱞᱟ ᱨᱮᱱᱟᱜ ᱡᱟᱢᱛᱟᱲᱟ ᱥᱩᱨ ᱵᱮᱣᱟ ᱟᱛᱳ ᱨᱮ ᱴᱷᱟᱢᱯᱟ ᱴᱷᱟᱲᱟᱝ ᱫᱚᱭ ᱡᱟᱱᱟᱢ ᱞᱮᱱᱟ᱾ ᱱᱟᱦᱟᱜ ᱱᱚᱣᱟ ᱫᱚ ᱡᱷᱟᱲᱠᱷᱚᱸᱰ ᱯᱚᱱᱚᱛ ᱨᱮ ᱯᱟᱲᱟᱣ ᱟᱠᱟᱱᱟ᱾ ᱟᱯᱟᱛ ᱧᱩᱛᱩᱢ ᱫᱚ ᱠᱤᱥᱩᱱ ᱦᱮᱢᱵᱽᱨᱚᱢ, ᱜᱚᱜᱚ ᱫᱚ ᱥᱟᱨᱚᱫᱤ᱾ ᱱᱩᱱᱩᱞᱟᱞ ᱦᱮᱢᱵᱽᱨᱚᱢ ᱫᱚ ᱟᱛᱳ ᱥᱠᱩᱞ ᱠᱷᱚᱱ ᱜᱮ ᱥᱮᱪᱮᱫ ᱫᱚ ᱮᱛᱚᱦᱚᱵ ᱞᱮᱱ ᱛᱟᱭᱟ᱾ ᱠᱤᱪᱷᱩ ᱫᱤᱱ ᱥᱟᱦᱟᱨᱰᱟᱨ ᱥᱠᱩᱞ ᱨᱮ ᱯᱟᱲᱦᱟᱣ ᱛᱟᱭᱱᱚᱢ ᱡᱟᱢᱛᱟᱲᱟ ᱨᱮᱭᱟᱜ ᱡᱚᱝ ᱵᱟᱦᱟᱫᱩᱨ ᱠᱚᱨᱳᱱᱮᱥᱚᱱ ᱦᱟᱭ ᱥᱠᱩᱞ ᱨᱮ 10 ᱪᱟᱱᱟᱪ ᱫᱷᱟᱹᱵᱤᱡ ᱮ ᱯᱟᱲᱦᱟᱣ ᱞᱮᱱᱟ᱾ ᱥᱟᱞ ᱫᱚ ᱛᱟᱦᱮᱸ ᱠᱟᱱᱟ 1954 ᱥᱮ 1954 ᱥᱟᱞ᱾ ᱪᱟᱥᱵᱟᱥ ᱠᱟᱹᱢᱤ ᱜᱮ ᱟᱹᱥᱩᱞᱚᱜ ᱰᱟᱦᱟᱨ ᱛᱟᱦᱮᱸ ᱠᱟᱱ ᱛᱟᱭ ᱨᱮᱦᱚᱸ, ᱟᱭᱢᱟ ᱞᱮᱠᱟᱱ ᱥᱚᱨᱠᱟᱨᱤ ᱵᱮᱥᱚᱨᱠᱟᱨᱤ ᱜᱟᱶᱛᱟ ᱠᱚ ᱥᱟᱶ 1966 ᱥᱟᱞ ᱫᱷᱟᱹᱵᱤᱡ ᱡᱚᱯᱲᱟᱣ ᱮ ᱛᱟᱦᱮᱸ ᱠᱟᱱᱟ᱾ ᱚᱱᱚᱬᱦᱤᱭᱟᱹ ᱱᱩᱱᱩᱞᱟᱞ ᱦᱮᱢᱵᱽᱨᱚᱢ ᱫᱚ 1967 ᱥᱟᱞ ᱠᱷᱚᱱ ᱥᱟᱶᱛᱟ ᱥᱩᱥᱟᱹᱨ ᱠᱟᱹᱢᱤ ᱨᱮ ᱟᱬᱜᱚ ᱠᱟᱛᱮ ᱨᱮᱸᱜᱮᱡ ᱡᱟᱞᱟ ᱦᱟᱹᱯᱤᱫ ᱨᱮᱱᱟᱜ ᱠᱟᱹᱢᱤ ᱦᱚᱨᱟᱭ ᱥᱟᱵ ᱞᱮᱫᱟ᱾ ᱱᱚᱝᱠᱟᱱ ᱠᱟᱹᱢᱤ ᱠᱚ ᱛᱟᱞᱟᱨᱮ ᱛᱟᱦᱮᱸ ᱠᱟᱛᱮ ᱨᱮᱦᱚᱸ ᱴᱷᱟᱹᱢᱯᱟᱹ ᱴᱷᱟᱲᱟᱝ ᱫᱚ ᱥᱟᱶᱦᱮᱫ ᱦᱟᱨᱟᱵᱩᱨᱩ ᱞᱟᱹᱜᱤᱫ ᱚᱞ ᱵᱷᱮᱫ ᱨᱮᱭ ᱛᱟᱦᱮᱸ ᱠᱟᱱᱟ᱾ ᱚᱞ ᱱᱮᱥᱟ ᱫᱚ ᱥᱠᱩᱞ ᱡᱤᱭᱚᱱ ᱠᱷᱚᱱ ᱜᱮ ᱛᱟᱦᱮᱸ ᱠᱟᱱ ᱛᱟᱭᱟ᱾ ᱟᱡᱟᱜ ᱡᱚᱠᱷᱚᱱ ᱡᱩᱣᱟᱹᱱ ᱩᱢᱮᱨ, ᱩᱱ ᱚᱠᱛᱚ ᱨᱮᱜᱮ ᱦᱚᱲ ᱥᱚᱝᱵᱟᱫ ᱯᱟᱛᱷᱟᱢ ᱧᱟᱢ ᱠᱟᱛᱮ ᱟᱡᱟᱜ ᱥᱤᱨᱡᱚᱱ ᱠᱟᱹᱢᱤ ᱨᱮ ᱩᱫᱽᱜᱟᱹᱣ ᱮᱛᱚᱦᱚᱵ ᱮᱱᱟ᱾ ᱦᱚᱲ ᱥᱚᱝᱵᱟᱫ ᱯᱟᱛᱷᱟᱢ ᱨᱮ ᱟᱹᱛᱷᱟᱹᱢ ᱚᱱᱚᱬᱦᱮ, ᱠᱟᱹᱦᱱᱤ, ᱜᱟᱭᱟᱱ ᱠᱚ ᱪᱷᱟᱯᱟ ᱥᱚᱫᱚᱨ ᱟᱠᱟᱱ ᱛᱟᱭᱟ᱾ ᱥᱟᱶᱦᱮᱫ ᱥᱩᱢᱩᱝ ᱫᱚ ᱵᱟᱝ, ᱦᱚᱲ ᱦᱚᱯᱚᱱᱟᱜ ᱞᱟᱠᱪᱟᱨ ᱯᱟᱦᱴᱟ ᱨᱮᱦᱚᱸ ᱱᱩᱱᱩᱞᱟᱞ ᱫᱚ ᱜᱟᱹᱠᱷᱩᱲᱤᱭᱟᱹᱭ ᱛᱟᱦᱮᱸ ᱠᱟᱱᱟ᱾ ᱚᱱᱚᱬᱦᱤᱭᱟᱹᱣᱟᱜ ᱫᱚ ᱢᱤᱫᱴᱟᱝ ᱥᱩᱢᱩᱝ ᱚᱱᱚᱬᱦᱮ ᱯᱚᱛᱚᱵ ᱨᱮᱭᱟᱜ ᱰᱚᱜᱚᱨ ᱧᱟᱢ ᱟᱠᱟᱱᱟ᱾ ᱚᱱᱟ ᱫᱚ 1985 ᱥᱮ 1985 ᱥᱟᱞ ᱨᱮ ᱪᱷᱟᱯᱟ ᱥᱚᱫᱚᱨ ᱞᱮᱱᱟ᱾ ᱯᱚᱛᱚᱵ ᱧᱩᱛᱩᱢ ᱫᱚ ᱫᱩᱞᱟᱹᱲ ᱪᱤᱱᱦᱟᱹ᱾ ᱱᱩᱱᱩᱞᱟᱞᱟᱜ ᱚᱱᱚᱬᱦᱮ ᱨᱮ ᱟᱫᱷᱩᱱᱤᱠᱚᱛᱟ ᱥᱮ ᱱᱟᱱᱟᱦᱟᱜ ᱨᱮᱭᱟᱜ ᱪᱤᱱᱦᱟᱹ ᱥᱮ ᱪᱷᱟᱯ ᱢᱮᱱᱟᱜᱼᱟ᱾ ᱵᱤᱥᱚᱭ ᱥᱮᱫ ᱛᱮᱫᱚ ᱞᱟᱠᱪᱟᱨ ᱦᱟᱨᱟᱵᱩᱨᱩ ᱨᱮᱱᱟᱜ ᱡᱟᱦᱟᱸ ᱠᱩᱠᱢᱩᱭ ᱧᱮᱞ ᱞᱮᱫᱟ, ᱚᱱᱟ ᱠᱩᱠᱢᱩ ᱨᱮᱱᱟᱜ ᱠᱟᱛᱷᱟ ᱜᱮ ᱜᱟᱜ ᱢᱮᱥᱟ ᱟᱠᱟᱱᱟ ᱟᱡᱟᱜ ᱚᱱᱚᱬᱦᱮ ᱨᱮ᱾ ᱱᱩᱱᱩᱞᱟᱞ ᱦᱮᱢᱵᱽᱨᱚᱢ ᱴᱷᱟᱹᱢᱯᱩ ᱴᱷᱟᱲᱟᱝ ᱫᱚ ᱯᱟᱛᱷᱟᱢ ᱥᱟᱥᱟᱯᱲᱟᱣᱤᱡ ᱞᱮᱠᱟᱛᱮᱦᱚᱸ ᱜᱟᱹᱠᱷᱩᱲᱮ ᱛᱟᱦᱮᱸ ᱠᱟᱱᱟ᱾ ᱚᱱᱚᱨᱚᱢ ᱧᱩᱛᱩᱢᱟᱱ ᱢᱤᱫ ᱯᱟᱛᱷᱟᱢ 1987 ᱠᱷᱚᱱ 1988 ᱥᱟᱞ ᱫᱷᱟᱹᱵᱤᱡ ᱥᱟᱥᱟᱯᱲᱟᱣᱤᱡ ᱞᱮᱠᱟᱛᱮᱭ ᱠᱟᱹᱢᱤ ᱟᱠᱟᱫᱟ᱾ 1994 ᱥᱟᱞ ᱠᱷᱚᱱ ᱞᱟᱝᱛᱤᱛᱤ ᱧᱩᱛᱩᱢᱟᱱ ᱢᱤᱫ ᱯᱟᱛᱷᱟᱢ ᱦᱚᱸᱭ ᱥᱟᱯᱲᱟᱣ ᱞᱮᱫᱟ᱾ ᱥᱟᱶᱦᱮᱫ ᱥᱟᱶᱦᱮᱫ ᱨᱮ ᱮᱱᱮᱢ ᱠᱷᱟᱹᱛᱤᱨ ᱟᱭᱢᱟ ᱥᱤᱨᱯᱟᱹ ᱦᱚᱸᱠᱚ ᱪᱟᱞ ᱟᱠᱟᱣᱟᱫᱮᱭᱟ᱾ ᱡᱮᱞᱮᱠᱟ, 1970 ᱥᱟᱞ ᱨᱮ ᱨᱟᱸᱪᱤ ᱨᱮᱭᱟᱜ ᱱᱟᱜᱽᱯᱩᱨᱤ ᱵᱷᱟᱥᱟ ᱯᱚᱨᱤᱥᱚᱫᱽ ᱯᱟᱦᱴᱟ ᱠᱷᱚᱱ ᱟᱨ 1983 ᱥᱟᱞ ᱨᱮ ᱵᱤᱦᱟᱨ ᱥᱚᱨᱠᱟᱨᱟᱜ ᱨᱟᱡᱽᱵᱷᱟᱥᱟ ᱯᱟᱦᱴᱟ ᱠᱷᱚᱱ ᱡᱚᱱᱚᱡᱟᱛᱤᱭᱚ ᱜᱨᱚᱱᱛᱷᱚ ᱥᱤᱨᱯᱟᱹ ᱮᱢᱟᱱᱟᱜ ᱠᱚᱭ ᱧᱟᱢ ᱞᱮᱫᱟ᱾ ᱱᱩᱱᱩᱞᱟᱞ ᱦᱮᱢᱵᱽᱨᱚᱢ ᱛᱮᱦᱮᱧ ᱟᱵᱚ ᱛᱟᱞᱟᱨᱮ ᱵᱟᱹᱱᱩᱜᱮ ᱨᱮᱦᱚᱸ, ᱟᱡᱟᱜ ᱥᱟᱶᱦᱮᱫ ᱮᱱᱮᱢ ᱥᱟᱱᱛᱟᱲᱤ ᱥᱟᱶᱦᱮᱫ ᱱᱟᱜᱟᱢ ᱨᱮ ᱡᱟᱭᱡᱩᱜᱽ ᱡᱤᱭᱟᱹᱲ ᱛᱟᱦᱮᱱᱟ᱾ ᱱᱩᱱᱩᱞᱟᱞ ᱦᱮᱢᱵᱽᱨᱚᱢ ᱵᱟᱵᱚᱫ ᱛᱮ ᱢᱤᱫ ᱵᱟᱨ ᱠᱟᱛᱷᱟ ᱯᱮ ᱟᱸᱡᱚᱢ ᱠᱮᱫ ᱛᱟᱵᱚᱱᱟ᱾ ᱟᱨᱛᱤ ᱠᱮᱫᱟᱭ ᱯᱚᱨᱤᱢᱚᱞ ᱦᱮᱢᱵᱽᱨᱚᱢ᱾